ᱧᱟᱯᱟᱢ ᱠᱟᱛᱮ ᱟᱨ ᱪᱮᱫ ᱢᱟᱱᱮ ᱱᱚᱝᱠᱟ ᱨᱟᱹᱥᱠᱟᱹᱧ ᱵᱩᱡᱷᱟᱹᱣᱮᱫᱟ, ᱱᱚᱝᱠᱟ ᱨᱟᱹᱥᱠᱟᱹᱧ ᱵᱩᱡᱷᱟᱹᱣᱮᱫᱟ, ᱱᱚᱣᱟ ᱫᱚ ᱢᱚᱱᱮ ᱦᱚᱭ ᱛᱤᱥ ᱦᱚᱸ ᱵᱟᱹᱧ ᱧᱟᱢ ᱟᱠᱟᱫᱟ᱾ ᱟᱫᱚ ᱯᱷᱟᱥᱴ ᱴᱟᱭᱤᱢ ᱱᱚᱝᱠᱟᱱᱟᱜ ᱥᱟᱱᱛᱟᱞ ᱵᱚᱭ ᱱᱟᱦᱟᱜ ᱦᱮᱡ ᱟᱠᱟᱱ ᱛᱟᱵᱚᱱᱟ᱾ ᱱᱚᱜᱼᱚ ᱱᱚᱝᱠᱟᱱᱟᱜ ᱤᱧ ᱦᱮᱸᱫᱮ ᱪᱟᱵᱟ ᱟᱠᱟᱱ ᱛᱟᱵᱚᱱᱟ ᱥᱤᱛᱩᱝ ᱨᱮ ᱠᱟᱹᱢᱤ ᱠᱟᱹᱢᱤ ᱛᱮ᱾ ᱟᱨ ᱤᱧ ᱫᱚ ᱟᱹᱰᱤ ᱛᱮᱫ ᱜᱮ, ᱢᱟᱱᱮ, ᱫᱤᱞ ᱠᱷᱚᱱᱤᱧ ᱞᱟᱹᱭ ᱟᱯᱮ ᱠᱟᱱᱟ, ᱟᱹᱰᱤ ᱛᱮᱫ ᱜᱮ ᱨᱟᱹᱥᱠᱟᱹᱧ ᱵᱩᱡᱷᱟᱹᱣ ᱠᱮᱫᱟ ᱵᱚᱭᱦᱟ ᱥᱟᱶ ᱧᱟᱯᱟᱢ ᱠᱟᱛᱮ᱾ ᱟᱨ ᱩᱱᱤ ᱵᱚᱭᱦᱟ ᱫᱚ ᱱᱚᱣᱟ ᱜᱮᱴ ᱨᱮ ᱠᱟᱹᱢᱤ ᱛᱟᱵᱚᱱᱟ, ᱱᱚᱝᱠᱟᱛᱮ ᱜᱟᱹᱰᱤ ᱠᱚ ᱦᱤᱡᱩᱜᱼᱟ, ᱵᱚᱞᱚᱱᱟ, ᱚᱱᱟ ᱠᱚ ᱡᱷᱤᱡ ᱟᱠᱚ ᱛᱟᱵᱚᱱᱟ, ᱦᱮᱸ ᱥᱮ? ᱛᱚ ᱱᱟᱦᱟᱜ ᱱᱚᱰᱮ ᱜᱤᱧ ᱠᱟᱹᱢᱤ ᱠᱟᱱ ᱛᱟᱵᱚᱱᱟ ᱜᱮᱴ ᱨᱮ, ᱱᱚᱜᱼᱚ ᱱᱚᱝᱠᱟ ᱱᱟᱦᱟᱜ᱾ ᱛᱚ ᱥᱟᱱᱛᱟᱞ ᱵᱚᱭ ᱛᱟᱵᱚᱱ ᱦᱮᱡ ᱟᱠᱟᱱᱟᱭ ᱱᱟᱦᱟᱜ ᱤᱧ ᱥᱟᱞᱟᱜ ᱧᱟᱯᱟᱢ᱾ ᱛᱚ ᱟᱨ ᱧᱟᱯᱟᱢ ᱠᱟᱛᱮ ᱟᱹᱰᱤ ᱨᱟᱹᱥᱠᱟᱹ ᱱᱟᱦᱟᱜ ᱵᱩᱡᱷᱟᱹᱜ ᱠᱟᱱᱟ᱾ ᱛᱚ ᱱᱚᱣᱟ ᱛᱮᱦᱮᱧᱟᱜ ᱱᱚᱣᱟ ᱵᱷᱤᱰᱤᱭᱳ ᱨᱮ ᱵᱞᱚᱜᱟᱨ ᱥᱟᱞᱟᱜ ᱵᱚᱱ ᱧᱟᱯᱟᱢᱟ, ᱟᱨ ᱩᱱᱤᱭᱟᱜ ᱵᱞᱚᱜᱟᱨᱟᱜ ᱧᱩᱛᱩᱢ ᱫᱚ ᱦᱩᱭᱩᱜ ᱠᱟᱱᱟ ᱨᱩᱵᱤ ᱮᱱᱰ ᱯᱩᱡᱟ ᱵᱞᱚᱜᱟᱨ᱾ ᱟᱹᱰᱤ ᱟᱭᱢᱟ ᱦᱚᱲ ᱜᱮᱯᱮ ᱪᱤᱱᱦᱟᱹᱣᱮᱭᱟ ᱟᱨ ᱟᱹᱰᱤ ᱟᱭᱢᱟ ᱦᱚᱲ ᱫᱚ ᱵᱟᱯᱮ ᱪᱤᱱᱦᱟᱹᱣᱮᱭᱟ, ᱦᱮᱸ ᱥᱮ? ᱟᱨ ᱪᱚᱞᱚ ᱦᱟᱸᱜ ᱵᱷᱤᱰᱤᱭᱳ ᱧᱮᱞ ᱛᱟᱵᱚᱱ ᱯᱮ, ᱚᱠᱚᱭ ᱠᱟᱱᱟᱭ ᱩᱱᱤ ᱵᱞᱚᱜᱟᱨ, ᱦᱟᱸᱜ ᱥᱟᱶ ᱤᱧ ᱧᱟᱯᱟᱢ ᱛᱟᱵᱚᱱᱟ ᱦᱟᱸᱜ ᱠᱷᱟᱱ, ᱟᱨ ᱵᱚᱱ ᱨᱚᱯᱚᱲᱟ᱾ ᱪᱚᱞᱚ, ᱟᱨ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱨᱟᱥᱛᱟ ᱪᱮᱫ ᱪᱚᱨᱚᱠ ᱧᱮᱞᱚᱜ ᱠᱟᱱᱟ, ᱪᱮᱫ ᱪᱮᱦᱨᱟ ᱧᱮᱞᱚᱜ ᱠᱟᱱᱟ᱾ ᱟᱨ ᱱᱚᱣᱟ ᱨᱟᱥᱛᱟ ᱫᱚ ᱥᱚᱡᱷᱮ ᱢᱮᱫᱽᱱᱤᱯᱩᱨ ᱪᱟᱞᱟᱣ ᱠᱟᱱᱟ᱾ ᱨᱩᱵᱤ ᱮᱱᱰ ᱯᱩᱡᱟ ᱵᱞᱚᱜᱟᱨ ᱥᱟᱞᱟᱜ ᱧᱟᱯᱟᱢ ᱪᱟᱞᱟᱣ ᱦᱩᱭᱩᱜ ᱠᱟᱱᱟ, ᱦᱮᱸ ᱥᱮ? ᱟᱫᱚ ᱩᱫᱽᱫᱮᱥᱥᱚ ᱫᱚ ᱧᱟᱯᱟᱢ ᱵᱟᱝ ᱛᱟᱦᱮᱸ ᱠᱟᱱᱟ, ᱟᱫᱚ ᱡᱚᱠᱷᱚᱱ ᱫᱚᱨᱠᱟᱨ ᱯᱟᱲᱟᱣ ᱠᱟᱱᱟ ᱚᱱᱛᱮ ᱨᱮᱜᱮ, ᱟᱫᱚ ᱢᱚᱱᱮ ᱤᱧ ᱪᱚᱞᱚ ᱧᱟᱯᱟᱢ ᱦᱚᱪᱚ ᱞᱮᱯᱮ ᱜᱤᱧ ᱨᱩᱵᱤ ᱫᱟᱫᱟ ᱥᱟᱞᱟᱜ, ᱦᱮᱸ ᱥᱮ? ᱟᱨ ᱨᱩᱵᱤ ᱫᱟᱫᱟ ᱫᱚ ᱦᱟᱸᱜ ᱠᱷᱟᱱ ᱞᱟᱦᱟ ᱠᱷᱚᱱ ᱫᱚ ᱵᱟᱹᱧ ᱵᱟᱲᱟᱭ ᱦᱚᱪᱚ ᱠᱟᱫᱮᱭᱟ ᱡᱮ ᱦᱟᱸᱜ ᱤᱧ ᱟᱢ ᱥᱟᱞᱟᱜ ᱧᱟᱯᱟᱢ ᱤᱧ ᱥᱮᱱᱚᱜ ᱠᱟᱱᱟ᱾ ᱟᱫᱚ ᱩᱱᱤ ᱵᱟᱠᱷᱨᱟ ᱫᱚ ᱱᱚᱣᱟ ᱫᱚ ᱥᱟᱨᱯᱨᱟᱭᱤᱡᱽ ᱠᱟᱱᱟ, ᱦᱮᱸ ᱥᱮ? ᱩᱱᱤ ᱫᱚ ᱦᱟᱸᱜ ᱠᱷᱟᱱ ᱰᱤᱭᱩᱴᱤ ᱨᱮ ᱢᱮᱱᱟᱭᱟ ᱱᱤᱛᱚᱜ ᱫᱚ᱾ ᱟᱯᱮ ᱡᱟᱦᱟᱸᱭ ᱠᱚ ᱩᱱᱤᱭᱟᱜ ᱵᱞᱚᱜᱽᱥ ᱯᱮ ᱧᱮᱞ ᱜᱮᱭᱟ, ᱟᱯᱮ ᱯᱮ ᱵᱟᱲᱟᱭ ᱜᱮᱭᱟ ᱡᱮ ᱨᱩᱵᱤ ᱫᱚ ᱢᱟᱱᱮ ᱥᱮᱱᱴ ᱡᱳᱥᱮᱯᱷ ᱦᱚᱥᱯᱤᱴᱟᱞ ᱨᱮ ᱢᱟᱱᱮ ᱰᱤᱭᱩᱴᱤ ᱠᱚᱨᱟᱣ ᱜᱮᱭᱟ᱾ ᱟᱫᱚ ᱜᱟᱛᱮ ᱠᱚ ᱧᱮᱞ ᱯᱮ ᱛᱟᱵᱚᱱ, ᱛᱚ ᱪᱟᱞᱟᱣ ᱦᱩᱭᱩᱜ ᱠᱟᱱᱟ ᱟᱹᱰᱤ ᱡᱳᱨᱥᱳᱨ ᱜᱮ, ᱢᱮᱱᱠᱷᱟᱱ ᱢᱮᱫᱽᱱᱤᱯᱩᱨ ᱤᱧ ᱥᱮᱴᱮᱨ ᱟᱹᱜᱩᱭᱮᱫ ᱛᱟᱵᱚᱱᱟ᱾ ᱱᱤᱛᱚᱜ ᱫᱚ ᱢᱤᱫᱴᱟᱝ ᱵᱨᱤᱡᱽ ᱤᱧ ᱯᱟᱨᱚᱢᱮᱫ ᱛᱟᱵᱚᱱᱟ, ᱧᱮᱞ ᱛᱟᱵᱚᱱ ᱯᱮ ᱱᱚᱣᱟ ᱥᱟᱦᱟᱨᱤ ᱵᱨᱤᱡᱽ ᱜᱮ ᱟᱹᱰᱤ ᱱᱟᱯᱟᱭ ᱢᱮᱱᱟᱜᱼᱟ᱾ ᱛᱚ ᱪᱚᱞᱚ ᱵᱚᱱ ᱞᱟᱦᱟ ᱞᱮᱱ ᱞᱟᱦᱟ ᱥᱮᱫ, ᱟᱨ ᱟᱯᱮ ᱛᱟᱵᱚᱱ ᱞᱟᱦᱟ ᱥᱮᱫ ᱪᱮᱫ ᱠᱚ ᱧᱮᱞᱚᱜ ᱠᱟᱱᱟ᱾ ᱟᱨ ᱨᱚᱵᱤ ᱟᱨ ᱯᱩᱡᱟ ᱵᱞᱚᱜᱟᱨ ᱥᱟᱶᱛᱮ ᱧᱟᱯᱟᱢ ᱛᱮᱜᱮ ᱦᱩᱭᱩᱜ ᱛᱟᱵᱚᱱᱟ᱾ ᱟᱨ ᱧᱟᱯᱟᱢ ᱦᱚᱪᱚ ᱯᱮ ᱛᱟᱵᱚᱱᱟ ᱡᱩᱫᱤ ᱦᱟᱸᱜ ᱯᱮ ᱨᱟᱜᱟ ᱴᱷᱤᱠ᱾ ᱯᱷᱟᱭᱱᱟᱞᱤ ᱤᱧ ᱥᱮᱴᱮᱨ ᱢᱮᱱᱟᱧᱟ ᱱᱤᱛᱚᱜ ᱥᱮᱱᱴ ᱡᱳᱥᱮᱯᱷ ᱦᱚᱥᱯᱤᱴᱟᱞ ᱨᱮ, ᱡᱟᱦᱟᱸ ᱨᱮ ᱨᱩᱵᱤ ᱮᱱᱰ ᱯᱩᱡᱟ ᱵᱞᱚᱜᱽ ᱨᱮᱯᱮ ᱧᱮᱞ ᱟᱠᱟᱫᱮᱭᱟ ᱨᱩᱵᱤ ᱵᱚᱭᱦᱟ, ᱩᱱᱤ ᱱᱚᱰᱮ ᱥᱮᱴᱮᱨ ᱢᱮᱱᱟᱭᱟ, ᱩᱱᱤ ᱥᱟᱶ ᱤᱧ ᱧᱟᱯᱟᱢ ᱦᱚᱪᱚᱭᱮᱫ ᱯᱮ ᱛᱟᱵᱚᱱᱟ᱾ ᱛᱚ ᱱᱩᱭ ᱛᱟᱞᱟ ᱨᱩᱵᱤ ᱵᱚᱭᱦᱟ᱾ ᱦᱮᱞᱳ᱾ ᱦᱮᱸ, ᱴᱷᱟᱹᱣᱠᱟᱹ ᱫᱟᱲᱮᱭᱟᱭ ᱠᱟᱱ ᱜᱮᱭᱟ ᱯᱮ᱾ ᱛᱚ ᱱᱟᱦᱟᱜ ᱱᱚᱰᱮᱧ ᱠᱟᱹᱢᱤ ᱠᱟᱱ ᱛᱟᱵᱚᱱᱟ, ᱛᱚ ᱱᱚᱜᱼᱚ ᱱᱚᱝᱠᱟᱱᱟᱜ ᱤᱧ ᱦᱮᱸᱫᱮ ᱪᱟᱵᱟ ᱟᱠᱟᱱ ᱛᱟᱵᱚᱱᱟ ᱥᱤᱛᱩᱝ ᱨᱮ ᱠᱟᱹᱢᱤ ᱠᱟᱹᱢᱤ ᱛᱮ᱾ ᱥᱟᱱᱛᱟᱞ ᱵᱚᱭ ᱛᱟᱵᱚ ᱢᱮᱱᱟᱭ ᱛᱟᱵᱚᱱᱟ, ᱟᱫᱚ ᱱᱟᱜ ᱧᱟᱢ ᱦᱩᱭᱱᱟ᱾ ᱛᱚ ᱟᱹᱰᱤ ᱧᱟᱯᱟᱢ ᱠᱟᱛᱮ ᱟᱹᱰᱤ ᱨᱟᱹᱥᱠᱟᱹ ᱱᱟᱜ ᱵᱩᱡᱷᱟᱹᱜ ᱠᱟᱱᱟ᱾ ᱛᱚ ᱪᱮᱫᱟᱜ ᱥᱮ ᱵᱟᱝᱟ ᱯᱷᱟᱥᱴ ᱴᱟᱭᱤᱢ ᱱᱚᱝᱠᱟ ᱢᱤᱫᱴᱟᱝ ᱥᱟᱵᱥᱠᱨᱟᱭᱵᱟᱨ ᱫᱟᱫᱟ ᱱᱟᱜ ᱦᱮᱡ ᱟᱠᱟᱱ ᱛᱤᱧᱟ᱾ ᱦᱮᱸ᱾ ᱛᱚ ᱟᱹᱰᱤ ᱨᱟᱹᱥᱠᱟᱹ ᱱᱟᱜ ᱤᱧ ᱵᱩᱡᱷᱟᱹᱣᱮᱫᱼᱟ᱾ ᱦᱮᱸ᱾ ᱛᱚ ᱪᱚᱞᱚ ᱠᱟᱹᱴᱤᱡ ᱱᱩᱭᱟᱜ ᱫᱟᱫᱟ ᱠᱟᱹᱴᱤᱡ ᱪᱮᱱᱮᱞ ᱥᱟᱵᱥᱠᱨᱟᱭᱤᱵ ᱛᱟᱭ ᱯᱮ, ᱦᱮᱸ, ᱟᱨ ᱠᱟᱹᱴᱤᱡ ᱥᱟᱯᱳᱨᱴ ᱫᱚᱨᱠᱟᱨ, ᱪᱮᱫᱟᱜ ᱥᱮ ᱟᱵᱚ ᱫᱚ ᱱᱟᱣᱟ ᱠᱨᱤᱭᱮᱴᱟᱨ ᱠᱟᱱᱟ ᱵᱚ᱾ ᱦᱮᱸ᱾ ᱟᱨ ᱨᱚᱵᱤ ᱵᱚᱭᱦᱟ ᱢᱟᱱᱮ ᱪᱮᱱᱮᱞ ᱨᱮᱱᱟᱜ ᱞᱤᱝᱠ ᱦᱚᱸ ᱰᱤᱥᱠᱨᱤᱯᱥᱚᱱ ᱨᱤᱧ ᱫᱚᱦᱚᱭᱮᱫ ᱛᱟᱵᱚᱱᱟ᱾ ᱛᱚ ᱢᱤᱫ ᱫᱤᱱ ᱦᱟᱸᱜ ᱟᱹᱞᱤᱧ, ᱢᱤᱫ ᱫᱤᱱ ᱦᱟᱸᱜ ᱟᱹᱞᱤᱧ ᱵᱷᱤᱰᱤᱭᱳ ᱞᱤᱧ ᱵᱮᱱᱟᱣᱟ, ᱛᱚ ᱱᱚᱣᱟ ᱫᱚ ᱦᱟᱸᱜ ᱧᱮᱞ ᱛᱟᱵᱚᱱ ᱯᱮ᱾ ᱛᱚ ᱪᱮᱫ ᱟᱨᱤᱧ ᱢᱮᱛᱟ ᱯᱮ, ᱵᱮᱱᱟᱣ ᱜᱮᱭᱟᱞᱤᱧ ᱦᱟᱸᱜ ᱢᱤᱫ ᱫᱤᱱ ᱵᱷᱤᱰᱤᱭᱳ᱾ ᱛᱚ ᱱᱟᱢᱵᱟᱨ ᱠᱚ ᱡᱚᱛᱚ ᱠᱚᱱᱴᱮᱠᱴ ᱴᱚᱱᱴᱮᱠᱴ ᱡᱚᱛᱚ ᱠᱷᱚᱱᱟᱜ ᱦᱩᱭ ᱠᱟᱱᱟ᱾ ᱛᱚ ᱵᱮᱱᱟᱣ ᱜᱮᱭᱟᱞᱤᱧ ᱦᱟᱸᱜ᱾ ᱦᱮᱸ, ᱦᱮᱸ᱾ ᱛᱚ ᱥᱟᱯᱳᱨᱴ ᱫᱚ ᱡᱟᱹᱨᱩᱲ ᱮᱢᱟᱞᱤᱧ ᱯᱮ᱾ ᱦᱮᱸ, ᱱᱟᱣᱟ ᱠᱨᱤᱭᱮᱴᱟᱨ ᱠᱟᱱᱟᱞᱤᱧ᱾ ᱟᱯᱮᱭᱟᱜ ᱥᱟᱯᱳᱨᱴ ᱡᱟᱹᱨᱩᱲᱚᱜ ᱠᱟᱱ ᱛᱟᱹᱞᱤᱧᱟ ᱟᱹᱞᱤᱧᱟᱜ᱾ ᱦᱳᱭ᱾ ᱛᱚ ᱱᱟᱦᱟᱜ ᱱᱚᱰᱮ ᱜᱤᱧ ᱠᱟᱹᱢᱤ ᱠᱟᱱ ᱛᱟᱵᱚᱱᱟ ᱜᱮᱴ ᱨᱮ, ᱱᱚᱜᱼᱚ ᱱᱚᱝᱠᱟ ᱱᱟᱦᱟᱜ᱾ ᱛᱚ ᱥᱟᱱᱛᱟᱞ ᱵᱚᱭ ᱛᱟᱵᱚᱱ ᱦᱮᱡ ᱟᱠᱟᱱᱟᱭ ᱱᱟᱦᱟᱜ ᱤᱧ ᱥᱟᱞᱟᱜ ᱧᱟᱯᱟᱢ᱾ ᱛᱚ ᱟᱨ ᱧᱟᱯᱟᱢ ᱠᱟᱛᱮ ᱟᱹᱰᱤ ᱨᱟᱹᱥᱠᱟᱹ ᱱᱟᱦᱟᱜ ᱵᱩᱡᱷᱟᱹᱜ ᱠᱟᱱᱟ᱾ ᱛᱚ ᱪᱮᱫ ᱟᱨᱤᱧ ᱢᱮᱛᱟ ᱯᱮᱭᱟ, ᱠᱟᱹᱴᱤᱡ ᱟᱯᱮᱭᱟᱜ ᱥᱟᱯᱳᱨᱴ ᱜᱮ ᱫᱚᱨᱠᱟᱨ᱾ ᱟᱫᱚ ᱚᱵᱚᱥᱥᱳᱭ, ᱟᱯᱮᱭᱟᱜ ᱥᱟᱯᱳᱨᱴ ᱜᱮ ᱵᱟᱯᱮ ᱮᱢᱚᱜ ᱠᱟᱱᱟ ᱱᱟᱦᱟᱜ, ᱚᱱᱟ ᱠᱷᱟᱹᱛᱤᱨ ᱠᱟᱹᱴᱤᱡ ᱢᱩᱰ ᱠᱚ ᱠᱟᱹᱴᱤᱡ ᱚᱠᱟ ᱞᱮᱠᱟ ᱪᱚ ᱱᱟᱦᱟᱜ ᱵᱩᱡᱷᱟᱹᱜ ᱠᱟᱱᱟ᱾ ᱟᱫᱚ ᱥᱟᱱᱛᱟᱞ ᱵᱚᱭ ᱫᱟᱫᱟ ᱠᱟᱹᱴᱤᱡ ᱥᱟᱯᱳᱨᱴ ᱮᱢᱟᱭ ᱯᱮ᱾ ᱦᱮᱸ᱾ ᱟᱨ ᱱᱚᱝᱠᱟ ᱜᱮ ᱱᱟᱦᱟᱜ ᱟᱯᱮ ᱴᱷᱮᱱ ᱠᱷᱚᱱ ᱜᱮ ᱥᱟᱯᱳᱨᱴ ᱫᱚ ᱧᱟᱢ ᱠᱚ, ᱦᱮᱸ, ᱦᱮᱸ, ᱦᱮᱸ᱾ ᱵᱟᱯᱮ ᱮᱢᱚᱜ ᱠᱟᱱᱟ᱾ ᱟᱨ ᱟᱯᱮᱭᱟᱜ ᱥᱟᱯᱳᱨᱴ ᱛᱟᱦᱮᱱ ᱢᱟ, ᱟᱞᱮ ᱦᱚᱸ ᱢᱟᱱᱮ ᱠᱟᱹᱴᱤᱡ ᱫᱟᱲᱮ ᱫᱟᱲᱮ ᱞᱮ ᱵᱩᱡᱷᱟᱹᱣᱟ, ᱟᱞᱮ ᱦᱚᱸ ᱵᱷᱤᱰᱤᱭᱳ ᱵᱮᱱᱟᱣ ᱨᱮ ᱠᱟᱹᱴᱤᱡ ᱢᱟᱱᱮ ᱢᱚᱱᱮ ᱫᱟᱹᱲ ᱛᱟᱞᱮᱭᱟ᱾ ᱟᱨ ᱨᱚᱵᱤ ᱵᱚᱭᱦᱟ ᱠᱷᱟᱱ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱨᱮᱧ ᱫᱚᱦᱚᱭᱮᱫᱼᱟ, ᱚᱸᱰᱮ ᱠᱷᱚᱱᱟᱜ ᱪᱮᱠ ᱟᱣᱩᱴ ᱛᱟᱵᱚᱱ ᱯᱮ᱾ ᱟᱨ ᱨᱚᱵᱤ ᱵᱚᱭᱦᱟ ᱥᱟᱶ ᱧᱟᱯᱟᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱡᱚᱨᱩᱨ ᱞᱟᱹᱭ ᱛᱟᱵᱚᱱ ᱢᱮ᱾ ᱟᱨ ᱨᱚᱵᱤ ᱵᱚᱭᱦᱟ ᱵᱚᱱ ᱠᱩᱞᱤᱭᱮᱭᱟ ᱡᱮ, ᱵᱚᱭᱦᱟ, ᱟᱢ ᱪᱮᱫ ᱞᱮᱠᱟᱢ ᱵᱩᱡᱷᱟᱹᱣ ᱠᱮᱫᱟ ᱧᱟᱯᱟᱢ ᱠᱟᱛᱮ? ᱞᱟᱹᱭ ᱢᱮ᱾ ᱧᱟᱯᱟᱢ ᱠᱟᱛᱮ ᱟᱨ ᱪᱮᱫ ᱢᱟᱱᱮ ᱱᱚᱝᱠᱟ ᱨᱟᱹᱥᱠᱟᱹᱧ ᱵᱩᱡᱷᱟᱹᱣᱮᱫᱟ, ᱱᱚᱝᱠᱟ ᱨᱟᱹᱥᱠᱟᱹᱧ ᱵᱩᱡᱷᱟᱹᱣᱮᱫᱟ, ᱱᱚᱣᱟ ᱫᱚ ᱢᱚᱱᱮ ᱦᱚᱭ ᱛᱤᱥ ᱦᱚᱸ ᱵᱟᱹᱧ ᱧᱟᱢ ᱟᱠᱟᱫᱟ᱾ ᱟᱫᱚ ᱯᱷᱟᱥᱴ ᱴᱟᱭᱤᱢ ᱱᱚᱝᱠᱟ ᱱᱟᱦᱟᱜ ᱟᱵᱚ ᱥᱟᱱᱛᱟᱞ ᱵᱚᱭ ᱱᱟᱦᱟᱜ ᱦᱮᱡ ᱟᱠᱟᱱ ᱛᱟᱵᱚᱱᱟ ᱤᱧ ᱥᱟᱞᱟᱜ ᱧᱟᱯᱟᱢ, ᱛᱚ ᱟᱹᱰᱤ ᱨᱟᱹᱥᱠᱟᱹ ᱱᱟᱦᱟᱜ ᱤᱧ ᱵᱩᱡᱷᱟᱹᱣᱮᱫᱼᱟ᱾ ᱦᱮᱸ᱾ ᱟᱨ ᱱᱚᱝᱠᱟ ᱜᱮ ᱱᱟᱦᱟᱜ ᱛᱟᱵᱚᱱ ᱟᱨᱚ ᱦᱤᱡᱩᱜ ᱠᱟᱱᱟ ᱫᱤᱱ ᱠᱚ ᱱᱟᱦᱟᱜ ᱟᱨᱚ ᱵᱚᱱ ᱧᱟᱯᱟᱢᱟ᱾ ᱛᱚ ᱱᱤᱛᱚᱜ ᱵᱟᱨ ᱦᱚᱲ ᱢᱮᱱᱟᱜ ᱞᱤᱧᱟ, ᱟᱨᱚ ᱯᱚᱨᱮ ᱛᱮ ᱟᱨᱚ ᱛᱤᱱᱟᱹᱜ ᱜᱟᱱ ᱠᱚ ᱦᱤᱡᱩᱜᱼᱟ ᱱᱟᱦᱟᱜ᱾ ᱦᱤᱡᱩᱜᱼᱟ, ᱦᱮᱸ᱾ ᱟᱨ ᱵᱮᱥ ᱞᱮᱠᱟ ᱥᱟᱯᱳᱨᱴ ᱞᱤᱧ ᱯᱮ, ᱢᱤᱫ ᱫᱤᱱ ᱦᱤᱞᱳᱜ ᱵᱟᱨ ᱦᱚᱲ ᱢᱤᱫ ᱥᱟᱶᱛᱮ ᱵᱞᱚᱜ ᱞᱤᱧ ᱵᱮᱱᱟᱣᱟ ᱦᱟᱸᱜ, ᱠᱟᱛᱷᱟ ᱞᱤᱧ ᱮᱢᱟ ᱯᱮ ᱠᱟᱱᱟ᱾ ᱟᱨ ᱪᱮᱫ ᱠᱚ ᱞᱟᱹᱭᱟ, ᱤᱧ ᱫᱚ ᱯᱳᱭᱞᱳ ᱵᱟᱹᱧ ᱵᱟᱲᱟᱭ ᱛᱟᱦᱮᱱᱟ ᱱᱚᱰᱮ ᱢᱮᱱᱟᱭᱟ, ᱟᱫᱚ ᱤᱧ ᱱᱚᱣᱟ ᱱᱚᱰᱮ ᱡᱟᱦᱟᱸ ᱨᱮ ᱨᱚᱵᱤ ᱵᱚᱭᱦᱟ ᱠᱟᱹᱢᱤ ᱜᱮᱭᱟ ᱥᱮ, ᱟᱨ ᱱᱚᱰᱮ ᱞᱟᱦᱟ ᱛᱮᱦᱚᱧ ᱦᱮᱡ ᱵᱟᱲᱟ ᱟᱠᱟᱱᱟ, ᱟᱫᱚᱧ ᱩᱨᱩᱢ ᱠᱮᱫᱟ ᱡᱮ ᱱᱚᱣᱟ ᱫᱚ ᱱᱚᱣᱟ ᱡᱟᱭᱜᱟ ᱠᱟᱱ ᱜᱮᱭᱟ᱾ ᱟᱫᱚ ᱤᱱᱟᱹᱛᱮᱧ ᱢᱚᱱᱮ ᱠᱮᱜᱼᱟ ᱱᱚᱛᱮ ᱨᱮᱜᱮ ᱠᱟᱹᱢᱤ ᱯᱟᱲᱟᱣ ᱞᱮᱱ ᱛᱤᱧ ᱛᱟᱦᱮᱱᱟ ᱢᱤᱫᱴᱮᱱ, ᱡᱟᱦᱟᱸ ᱞᱮᱠᱟᱧ ᱞᱟᱹᱭᱟᱫ ᱯᱮ ᱛᱟᱦᱮᱱᱟ ᱡᱮ ᱵᱟᱹᱦᱩᱣᱟᱜ ᱟᱫᱷᱟᱨ ᱠᱟᱨᱰ ᱵᱮᱱᱟᱣ ᱵᱟᱠᱷᱨᱟᱧ ᱦᱮᱡ ᱞᱮᱱ ᱛᱟᱦᱮᱱᱟ᱾ ᱟᱫᱚᱧ ᱵᱟᱲᱟᱭ ᱠᱮᱜᱼᱟ ᱡᱮ ᱨᱚᱵᱤ ᱵᱚᱭᱦᱟ ᱱᱚᱰᱮ ᱜᱮ ᱠᱟᱹᱢᱤᱭᱮᱫᱼᱟ, ᱟᱫᱚ ᱪᱚᱞᱚ ᱩᱱᱤ ᱥᱟᱶ ᱧᱟᱯᱟᱢ ᱦᱩᱭ ᱞᱮᱱ ᱜᱮ, ᱦᱮᱸ ᱥᱮ᱾ ᱟᱨ ᱟᱯᱮ ᱠᱚ ᱞᱟᱹᱭ ᱛᱟᱵᱚᱱ ᱯᱮ ᱠᱚᱢᱮᱱᱴ ᱨᱮ ᱡᱮ ᱪᱮᱫ ᱞᱮᱠᱟ ᱯᱮ ᱵᱩᱡᱷᱟᱹᱣ ᱠᱮᱜᱼᱟ ᱨᱚᱵᱤ ᱵᱚᱭᱦᱟ ᱥᱟᱶ ᱧᱟᱯᱟᱢ ᱠᱟᱛᱮ᱾ ᱟᱨ ᱵᱟᱱᱟ ᱦᱚᱲ ᱜᱮ ᱥᱟᱯᱳᱨᱴ ᱮᱢᱟᱞᱤᱧ ᱛᱟᱵᱚᱱ ᱯᱮ, ᱦᱮᱸ ᱥᱮ᱾ ᱟᱯᱮ ᱵᱟᱠᱷᱨᱟ ᱵᱷᱟᱜᱮ ᱵᱷᱟᱜᱮ ᱵᱷᱤᱰᱤᱭᱳ ᱞᱤᱧ ᱟᱹᱜᱩᱭᱟ, ᱟᱥᱚᱜ ᱠᱟᱱᱟᱞᱤᱧ᱾ ᱢᱟᱱᱮ ᱠᱤᱪᱷᱩ ᱫᱤᱱ ᱫᱷᱚᱨᱮ ᱦᱟᱸᱜ ᱠᱷᱟᱱ ᱨᱚᱵᱤ ᱵᱚᱭᱦᱟ ᱢᱟᱱᱮ ᱵᱷᱤᱰᱤᱭᱳ ᱠᱚ ᱧᱮᱞᱮᱫ ᱛᱟᱦᱮᱱᱟ, ᱟᱫᱚ ᱤᱧ ᱚᱱᱟ ᱵᱷᱤᱰᱤᱭᱳ ᱨᱮᱜᱮ ᱧᱮᱞ ᱴᱷᱤᱠᱮᱫ ᱛᱟᱦᱮᱱᱟ ᱡᱮ ᱨᱚᱵᱤ ᱵᱚᱭᱦᱟ ᱫᱚ ᱟᱞᱮ ᱥᱩᱨ ᱥᱩᱯᱩᱨ ᱨᱮ ᱱᱚᱰᱮ ᱦᱟᱸᱜ ᱮ ᱠᱟᱹᱢᱤ ᱠᱟᱱᱟ᱾ ᱟᱫᱚᱧ ᱢᱚᱱᱮᱭᱮᱫ ᱛᱟᱦᱮᱱᱟ ᱧᱟᱯᱟᱢ ᱦᱩᱭᱩᱜᱼᱟ ᱢᱤᱫ ᱫᱤᱱ ᱜᱟᱱ, ᱢᱤᱫ ᱫᱤᱱ᱾ ᱟᱫᱚ ᱛᱮᱦᱮᱧ ᱜᱮ ᱦᱟᱸᱜ ᱠᱷᱟᱱ ᱥᱩᱨ ᱨᱮ ᱟᱫᱷᱟᱨ ᱠᱟᱨᱰ ᱵᱮᱱᱟᱣ ᱵᱟᱠᱷᱨᱟᱧ ᱦᱮᱡ ᱞᱮᱱ ᱛᱟᱦᱮᱱᱟ᱾ ᱟᱫᱚᱧ ᱢᱚᱱᱮ ᱞᱮᱫᱼᱟ ᱪᱚᱞᱚ ᱛᱮᱦᱮᱧ ᱜᱮ ᱨᱚᱵᱤ ᱵᱚᱭᱦᱟ ᱥᱟᱶ ᱧᱟᱯᱟᱢ ᱦᱩᱭ ᱞᱮᱱ ᱜᱮ᱾ ᱟᱫᱚ ᱤᱱᱟᱹᱛᱮ ᱨᱚᱵᱤ ᱵᱚᱭᱦᱟ ᱥᱟᱶ ᱛᱮᱦᱮᱧ ᱧᱟᱯᱟᱢ ᱦᱩᱭᱮᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱝᱠᱟ ᱢᱟᱱᱮ ᱧᱟᱯᱟᱢ ᱠᱟᱛᱮ᱾ ᱟᱯᱮ ᱠᱚ ᱪᱮᱫ ᱞᱮᱠᱟ ᱯᱮ ᱵᱩᱡᱷᱟᱹᱣᱟ, ᱡᱟᱹᱨᱩᱲ ᱞᱟᱹᱭ ᱛᱟᱵᱚᱱ ᱯᱮ, ᱦᱮᱸ ᱥᱮ᱾ ᱛᱚ ᱯᱷᱟᱭᱱᱟᱞᱤ ᱭᱟᱨ ᱨᱚᱵᱤ ᱵᱚᱭᱦᱟ ᱥᱟᱶ ᱧᱟᱯᱟᱢ ᱠᱟᱛᱮ ᱟᱹᱰᱤ ᱡᱳᱨ ᱤᱧ ᱫᱚ ᱨᱟᱹᱥᱠᱟᱹᱧ ᱵᱩᱡᱷᱟᱹᱣᱮᱫᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱧᱮᱞ ᱯᱮ᱾ ᱟᱨ ᱨᱚᱵᱤ ᱵᱚᱭᱦᱟ ᱟᱹᱰᱤ ᱜᱮ ᱡᱟᱹᱥᱛᱤ ᱵᱮᱥᱛᱚ ᱜᱮ ᱛᱟᱵᱚᱱᱟᱭ᱾ ᱱᱚᱣᱟ ᱵᱞᱚᱜ ᱨᱮ ᱧᱮᱞ ᱯᱮ, ᱵᱞᱚᱜ ᱨᱮ ᱢᱮᱱᱟᱜ ᱛᱟᱵᱚᱱᱟ ᱵᱞᱚᱜ ᱵᱮᱱᱟᱣ ᱨᱮᱭᱟᱜ ᱠᱳᱱᱳ ᱢᱩᱰ ᱜᱮ ᱥᱟᱺᱜᱤᱧ ᱠᱷᱚᱱᱟᱜ ᱦᱮᱡ ᱟᱠᱟᱱᱟ᱾ ᱡᱟ, ᱡᱟ, ᱡᱟ᱾ ᱱᱤᱛᱚᱜ ᱫᱚ ᱛᱟᱵᱚᱱ ᱨᱚᱵᱤ ᱵᱚᱭᱦᱟ ᱛᱟᱹᱞᱤᱧ ᱪᱟ ᱞᱤᱧ ᱧᱩᱭᱮᱫᱼᱟ, ᱱᱚᱜᱼᱚᱭ ᱪᱟ ᱞᱤᱧ ᱧᱩᱭᱮᱫᱼᱟ, ᱧᱮᱞ ᱛᱟᱵᱚᱱ ᱯᱮ᱾ ᱟᱫᱚ ᱪᱟ ᱠᱚ ᱧᱩ ᱵᱟᱲᱟ ᱠᱟᱛᱮ ᱦᱟᱸᱜ ᱠᱷᱟᱱ ᱚᱲᱟᱜ ᱥᱮᱫ ᱤᱧ ᱵᱟᱜᱟᱜᱼᱟ, ᱦᱮᱸ ᱥᱮ᱾ ᱟᱨᱚ ᱱᱚᱝᱠᱟ ᱜᱮ ᱡᱟᱦᱟᱸ ᱛᱤᱥ ᱟᱨᱚ ᱢᱤᱫ ᱥᱟᱶᱛᱮ ᱵᱷᱤᱰᱤᱭᱳ ᱞᱤᱧ ᱵᱮᱱᱟᱣᱟ, ᱟᱯᱮ ᱰᱤᱢᱟᱱᱰ ᱛᱟᱵᱚᱱ ᱯᱮ, ᱦᱳᱭ ᱥᱮ᱾ ᱟᱨ ᱨᱚᱵᱤ ᱵᱚᱭᱦᱟ ᱫᱚ ᱱᱚᱰᱮ ᱜᱮ ᱱᱟᱭᱤᱴ ᱨᱮ ᱛᱟᱦᱮᱱ ᱛᱟᱵᱚᱱ ᱜᱮ᱾ ᱦᱳᱭ, ᱚᱱᱮ ᱚᱱᱟ ᱥᱟᱭᱤᱰ ᱨᱮ ᱨᱩᱢ ᱢᱮᱱᱟᱜ ᱛᱟᱠᱚᱣᱟ᱾ ᱟᱨᱚ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱢᱤᱫ ᱥᱟᱶ ᱛᱮᱠᱚ ᱛᱟᱦᱮᱱᱟ ᱨᱚᱵᱤ ᱵᱚᱭᱦᱟ ᱛᱟᱠᱚ᱾ ᱟᱨ ᱱᱤᱛᱚᱜ ᱫᱚ ᱛᱟᱵᱚ ᱚᱲᱟᱜ ᱤᱧ ᱥᱮᱱᱚᱜᱼᱟ᱾ ᱟᱫᱚ ᱢᱟᱱᱮ ᱨᱚᱵᱤ ᱵᱚᱭᱦᱟ ᱦᱚᱸ ᱟᱫᱚ ᱵᱟᱭᱤᱧ ᱢᱮᱛᱟᱭ ᱛᱟᱵᱚᱱᱟ, ᱦᱮᱸ ᱥᱮ᱾ ᱢᱟ ᱨᱚᱵᱤ ᱵᱚᱭᱦᱟ ᱛᱟᱦᱚᱞᱮ, ᱦᱮᱸ, ᱢᱟᱱᱮ ᱴᱷᱤᱠ ᱜᱮᱭᱟ᱾ ᱚᱲᱟᱜ ᱤᱧ ᱥᱮᱱᱚᱜ ᱠᱟᱱᱟ, ᱦᱮᱸ᱾ ᱟᱨ ᱥᱟᱱᱟᱢ ᱠᱚ ᱵᱟᱭ ᱟᱠᱚ ᱛᱟᱵᱚᱱ ᱢᱮ᱾ ᱴᱟᱴᱟ᱾ ᱦᱮᱸ, ᱟᱨᱚ ᱧᱟᱯᱟᱢ ᱦᱩᱭᱩᱜᱼᱟ᱾ ᱟᱨᱚ ᱧᱟᱯᱟᱢ ᱦᱩᱭᱩᱜᱼᱟ ᱟᱹᱰᱤ ᱞᱚᱜᱚᱱ ᱜᱮ ᱱᱟᱦᱟᱜ, ᱦᱮᱸ, ᱟᱹᱰᱤ ᱞᱚᱜᱚᱱ, ᱟᱹᱰᱤ ᱞᱚᱜᱚᱱ ᱧᱟᱯᱟᱢ ᱦᱩᱭᱩᱜᱼᱟ᱾ ᱱᱚᱣᱟ ᱟᱹᱰᱤ ᱥᱟᱺᱜᱤᱧ ᱜᱮ ᱱᱟᱦᱟᱜ ᱥᱮᱱᱚᱜ ᱛᱟᱵᱚᱱᱟ᱾ ᱦᱚᱸ, ᱟᱹᱰᱤ ᱥᱟᱺᱜᱤᱧ ᱜᱤᱧ ᱥᱮᱱᱚᱜᱼᱟ, ᱯᱨᱟᱭ 35-40 ᱢᱤᱱᱤᱴ ᱜᱟᱱ ᱥᱚᱢᱚᱭ ᱞᱟᱜᱟᱜ ᱛᱤᱧᱟ᱾ ᱟᱨ ᱟᱯᱮ ᱫᱚ ᱡᱚᱛᱚ ᱦᱚᱲ ᱯᱮ ᱵᱟᱲᱟᱭᱟ, ᱤᱧ ᱫᱚ ᱥᱟᱭᱠᱮᱞ ᱛᱮᱜᱮ ᱦᱟᱸᱜ ᱤᱧ ᱫᱟᱬᱟᱱ ᱛᱟᱵᱚᱱᱟ᱾ ᱵᱟᱹᱦᱩᱣᱟᱜ ᱦᱟᱸᱜ ᱠᱷᱟᱱ ᱥᱟᱭᱠᱮᱞ ᱢᱮᱱᱟᱜ ᱛᱤᱧᱟ, ᱥᱚᱵᱩᱡ ᱥᱟᱛᱷᱤ ᱵᱟᱞᱟ ᱥᱟᱭᱠᱮᱞ, ᱩᱱᱤᱭᱟᱜ ᱥᱟᱭᱠᱮᱞ ᱜᱤᱧ ᱟᱹᱜᱩ ᱟᱠᱟᱫ ᱛᱟᱵᱚᱱᱟ, ᱦᱮᱸ ᱥᱮ᱾ ᱟᱨ ᱢᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱛᱟᱵᱚᱱ ᱯᱮ, ᱦᱳᱭ ᱥᱮ᱾ ᱟᱨ ᱟᱯᱮᱭᱟᱜ ᱡᱩᱫᱤ ᱰᱤᱢᱟᱱᱰ ᱛᱟᱦᱮᱱᱟ, ᱟᱨᱚ ᱟᱹᱰᱤ ᱩᱥᱟᱹᱨᱟ ᱨᱚᱵᱤ ᱵᱚᱭᱦᱟ ᱥᱟᱶ ᱤᱧ ᱧᱟᱯᱟᱢᱟ, ᱦᱮᱸ ᱥᱮ᱾ ᱟᱯᱮᱭᱟᱜ ᱰᱤᱢᱟᱱᱰ ᱪᱮᱛᱟᱱ ᱨᱮᱜᱮ ᱵᱷᱤᱰᱤᱭᱳ ᱵᱮᱱᱟᱜᱼᱟ᱾ ᱮᱱᱠᱷᱟᱱ ᱵᱤᱫᱟᱹᱭ ᱵᱮᱲᱟ ᱦᱩᱭᱮᱱᱟ, ᱟᱫᱚ ᱱᱤᱛᱚᱜ ᱫᱚ ᱚᱲᱟᱜ ᱤᱧ ᱥᱮᱱᱚᱜ ᱛᱟᱵᱚᱱᱟ᱾ ᱟᱨ ᱨᱚᱵᱤ ᱵᱚᱭᱦᱟ ᱫᱚ ᱵᱟᱭ ᱵᱚᱱ ᱢᱮᱛᱟᱭᱟ, ᱦᱮᱸ ᱥᱮ᱾ ᱟᱨᱦᱚᱸ ᱮᱴᱟᱜ ᱫᱤᱱ ᱧᱟᱯᱟᱢ ᱦᱩᱭᱩᱜᱼᱟ ᱨᱚᱵᱤ ᱵᱚᱭᱦᱟ ᱥᱟᱶ᱾ ᱟᱨ ᱤᱧ ᱫᱚ ᱟᱹᱰᱤ ᱛᱮᱫ ᱜᱮ, ᱢᱟᱱᱮ, ᱫᱤᱞ ᱠᱷᱚᱱᱤᱧ ᱞᱟᱹᱭ ᱟᱯᱮ ᱠᱟᱱᱟ, ᱟᱹᱰᱤ ᱛᱮᱫ ᱜᱮ ᱨᱟᱹᱥᱠᱟᱹᱧ ᱵᱩᱡᱷᱟᱹᱣ ᱠᱮᱫᱟ ᱵᱚᱭᱦᱟ ᱥᱟᱶ ᱧᱟᱯᱟᱢ ᱠᱟᱛᱮ᱾ ᱟᱨ ᱵᱚᱭᱦᱟ, ᱟᱢ ᱞᱟᱹᱭ ᱢᱮ, ᱪᱮᱫ ᱞᱮᱠᱟᱢ ᱵᱩᱡᱷᱟᱹᱣ ᱠᱮᱫ ᱛᱟᱵᱚᱱᱟ? ᱛᱚ, ᱧᱟᱯᱟᱢ ᱠᱟᱛᱮ ᱤᱧ ᱦᱚᱸ ᱟᱹᱰᱤ ᱨᱟᱹᱥᱠᱟᱹ ᱤᱧ ᱵᱩᱡᱷᱟᱹᱣ ᱠᱮᱫ ᱛᱟᱵᱚᱱᱟ, ᱪᱮᱫᱟᱜ ᱥᱮ ᱵᱟᱝᱟ, ᱟᱹᱰᱤ ᱫᱤᱱ ᱯᱚᱨ ᱱᱟᱜ ᱯᱷᱟᱥᱴ ᱴᱟᱭᱤᱢ ᱱᱚᱝᱠᱟᱱᱟᱜ ᱥᱟᱵᱥᱠᱨᱟᱭᱵᱟᱨ ᱦᱮᱡ ᱟᱠᱟᱱ ᱛᱤᱧᱟᱹ᱾ ᱟᱫᱚ ᱪᱮᱫ ᱟᱨᱤᱧ ᱢᱮᱛᱟ ᱯᱮᱭᱟ? ᱨᱟᱹᱥᱠᱟᱹ ᱯᱨᱚᱪᱩᱨ ᱵᱩᱡᱷᱟᱹᱜ ᱠᱟᱱᱟ, ᱪᱮᱫ ᱤᱧ ᱞᱟᱹᱭ ᱟᱯᱮ ᱠᱟᱱᱟ? ᱛᱮᱦᱮᱧ ᱢᱩᱰ ᱜᱮ ᱵᱟᱝ ᱛᱟᱦᱮᱸ ᱠᱟᱱ ᱛᱤᱧᱟ, ᱛᱚ ᱱᱩᱭ ᱦᱮᱡ ᱠᱟᱛᱮ ᱱᱟᱜ ᱵᱚᱭᱦᱟ ᱢᱩᱰ ᱮ ᱵᱮᱱᱟᱣ ᱠᱮᱫᱟ᱾ ᱟᱫᱚ ᱪᱟ ᱴᱟ ᱠᱚ ᱱᱟᱜ ᱞᱤᱧ ᱧᱩ ᱠᱮᱜᱼᱟ, ᱟᱫᱚ ᱠᱷᱟᱣᱟ ᱠᱤᱫᱤᱧᱟ᱾ ᱛᱚ ᱴᱷᱤᱠ ᱜᱮᱭᱟ, ᱱᱚᱣᱟ ᱫᱷᱟᱣ ᱫᱚ ᱤᱧ ᱠᱷᱟᱣᱟ ᱠᱤᱫᱤᱧᱟ, ᱯᱚᱨᱮ ᱫᱷᱟᱣ ᱧᱟᱯᱟᱢ ᱟᱹᱞᱤᱧ᱾ ᱵᱟᱝ, ᱵᱟᱝ, ᱚᱱᱟ ᱫᱚ ᱨᱚᱵᱤ ᱵᱚᱭᱦᱟ ᱥᱟᱶ ᱧᱟᱯᱟᱢ ᱦᱩᱭᱱᱟ ᱥᱮ, ᱚᱱᱟ ᱜᱮ ᱟᱹᱰᱤ ᱢᱟᱨᱟᱝ ᱠᱟᱛᱷᱟ᱾ ᱤᱧ ᱢᱟᱧ ᱢᱚᱱᱮ ᱞᱮᱫ ᱛᱟᱦᱮᱱᱟ ᱡᱮ ᱨᱚᱵᱤ ᱵᱚᱭᱦᱟ ᱥᱟᱶ ᱯᱟᱞᱮᱱ ᱧᱟᱯᱟᱢ ᱜᱮ ᱵᱟᱝ ᱦᱩᱭᱩᱜᱼᱟ, ᱠᱟᱨᱚᱱ ᱱᱟᱭᱤᱴ ᱨᱮ ᱡᱩᱫᱤ ᱰᱤᱭᱩᱴᱤ ᱢᱮᱱᱟᱜ ᱛᱟᱭ ᱠᱷᱟᱱ ᱯᱟᱞᱮᱱ ᱧᱟᱯᱟᱢ ᱵᱟᱝ ᱦᱩᱭᱩᱜᱼᱟ, ᱤᱱᱟᱹᱛᱮ ᱚᱱᱠᱟ ᱞᱮᱠᱟ᱾ ᱛᱟᱣ ᱤᱧ ᱦᱮᱡ ᱮᱱᱟ, ᱧᱟᱯᱟᱢ ᱦᱩᱭᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱵᱷᱟᱜᱽᱜᱚ, ᱦᱮᱸ ᱥᱮ? ᱛᱚ ᱢᱟ ᱮᱱᱠᱷᱟᱱ ᱱᱤᱛᱚᱜ ᱫᱚ ᱨᱚᱵᱤ ᱵᱚᱭᱦᱟ, ᱦᱮᱸ, ᱵᱟᱭ, ᱛᱟᱦᱚᱞᱮ ᱟᱨᱚ ᱮᱴᱟᱜ ᱫᱤᱱ ᱧᱟᱯᱟᱢ ᱦᱩᱭᱩᱜᱼᱟ, ᱵᱮᱥ ᱛᱮ ᱛᱟᱦᱮᱱ ᱛᱟᱵᱚᱱ ᱢᱮ, ᱱᱟᱯᱟᱭ ᱛᱟᱦᱮᱱ ᱛᱟᱵᱚᱱ ᱯᱮ, ᱦᱮᱸ ᱥᱮ? ᱱᱚᱜᱼᱚ ᱱᱚᱣᱟ ᱜᱮᱴ ᱨᱮᱧ ᱠᱟᱹᱢᱤ ᱠᱟᱱ ᱛᱟᱵᱚᱱᱟ᱾ ᱦᱮᱸ, ᱟᱨ ᱨᱚᱵᱤ ᱵᱚᱭᱦᱟ ᱫᱚ ᱱᱚᱣᱟ ᱜᱮᱴ ᱨᱮ ᱠᱟᱹᱢᱤ ᱛᱟᱵᱚᱱᱟ, ᱱᱚᱝᱠᱟᱛᱮ ᱜᱟᱹᱰᱤ ᱠᱚ ᱦᱤᱡᱩᱜᱼᱟ ᱵᱚᱞᱚᱱᱟ, ᱚᱱᱟ ᱠᱚ ᱡᱷᱤᱡ ᱟᱠᱚ ᱛᱟᱵᱚᱱᱟ, ᱦᱮᱸ ᱥᱮ? ᱟᱫᱚ ᱢᱟ ᱮᱱᱠᱷᱟᱱ, ᱵᱤᱫᱟᱹᱭ ᱵᱮᱲᱟ ᱦᱩᱭᱮᱱᱟ, ᱟᱫᱚ ᱱᱤᱛᱚᱜ ᱫᱚ ᱥᱮᱱᱚᱜ ᱠᱟᱱ ᱛᱟᱵᱚᱱᱟ ᱨᱩᱢ ᱨᱮ, ᱦᱮᱸ? ᱪᱚᱞᱚ᱾ ᱴᱷᱤᱠ ᱜᱮᱭᱟ᱾ ᱛᱚ ᱱᱚᱜᱼᱚᱭ ᱛᱚᱨᱟ ᱵᱟᱹᱦᱩᱣᱟᱜ ᱥᱟᱭᱠᱮᱞ, ᱟᱫᱚ ᱵᱚᱱ ᱪᱟᱞᱟᱜᱼᱟ ᱱᱚᱣᱟ ᱥᱟᱭᱠᱮᱞ ᱛᱮ ᱚᱲᱟᱜ᱾ ᱜᱟᱛᱮ ᱠᱚ, ᱪᱮᱫ ᱤᱧ ᱢᱮᱛᱟ ᱯᱮᱭᱟ ᱟᱨ ᱪᱮᱫ ᱫᱚ ᱵᱟᱝ, ᱢᱟᱱᱮ ᱨᱚᱵᱤ ᱮᱱᱰ ᱯᱩᱡᱟ ᱵᱞᱚᱜᱟᱨ ᱥᱟᱞᱟᱜ ᱧᱟᱯᱟᱢ ᱠᱟᱛᱮ ᱱᱩᱱᱟᱹᱜ ᱨᱟᱹᱥᱠᱟᱹ ᱵᱩᱡᱷᱟᱹᱣ ᱮᱱᱟ, ᱱᱩᱱᱟᱹᱜ ᱢᱟᱱᱮ ᱪᱮᱫ ᱤᱧ ᱞᱟᱹᱭ ᱟᱯᱮᱭᱟ, ᱞᱟᱹᱭ ᱠᱟᱛᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱟᱨ ᱟᱹᱰᱤ ᱜᱮ ᱢᱟᱱᱮ ᱵᱷᱟᱹᱜᱤ ᱵᱩᱡᱷᱟᱹᱣ ᱮᱱᱟ᱾ ᱟᱨ ᱡᱟᱦᱟᱸ ᱨᱚᱵᱤ ᱵᱚᱭᱦᱟ ᱠᱚᱲᱟ ᱴᱤᱡ ᱟᱹᱰᱤ ᱯᱷᱨᱮᱱᱰᱞᱤ ᱜᱮ ᱛᱟᱵᱚᱱᱟ, ᱦᱮᱸ ᱥᱮ, ᱟᱨ ᱟᱹᱰᱤ ᱢᱟᱱᱮ ᱥᱚᱦᱚᱡ ᱛᱮ ᱟᱯᱱᱟᱨ ᱠᱤᱫᱤᱧ ᱛᱟᱵᱚᱱᱟ᱾ ᱟᱨ ᱰᱤᱭᱩᱴᱤ ᱪᱚᱞᱟᱠᱟᱞᱤᱱ ᱜᱮ ᱩᱱᱤ ᱥᱟᱞᱟᱜ ᱨᱚᱯᱚᱲ ᱦᱩᱭᱱᱟ, ᱟᱨ ᱰᱤᱭᱩᱴᱤ ᱪᱚᱞᱟᱠᱟᱞᱤᱱ ᱜᱮ ᱡᱚᱛᱚ ᱠᱤᱪᱷᱩ ᱦᱩᱭᱱᱟ, ᱥᱩᱴ ᱦᱚᱸ ᱦᱩᱭᱱᱟ᱾ ᱛᱚ ᱨᱚᱵᱤ ᱵᱚᱭᱦᱟ ᱛᱟᱵᱚ ᱫᱚ ᱞᱟᱦᱟ ᱠᱷᱚᱱᱟᱜ ᱵᱟᱹᱧ ᱞᱟᱹᱭ ᱠᱟᱣᱫᱮᱭᱟ ᱥᱮ ᱡᱮ ᱤᱧ ᱛᱮᱦᱮᱧ ᱟᱡ ᱥᱟᱞᱟᱜ ᱧᱟᱯᱟᱢ ᱤᱧ ᱥᱮᱱᱚᱜ ᱠᱟᱱᱟ, ᱤᱱᱟᱹᱛᱮ ᱟᱹᱰᱤ ᱢᱟᱱᱮ ᱟᱪᱟᱱᱟᱠ ᱜᱤᱧ ᱥᱮᱱ ᱟᱫᱮᱭᱟ ᱟᱨ ᱟᱪᱠᱟ ᱜᱮ ᱢᱟᱱᱮ ᱡᱚᱛᱚ ᱠᱤᱪᱷᱩ ᱦᱩᱭᱮᱱᱟ, ᱦᱮᱸ᱾ ᱟᱨ ᱯᱩᱭᱞᱩ ᱫᱚᱧ ᱢᱚᱱᱮᱭᱟᱱ ᱛᱟᱦᱮᱱᱟ ᱦᱮᱸ ᱪᱚ ᱨᱚᱲ ᱪᱚ ᱵᱟᱝ ᱪᱚ, ᱪᱮᱫᱟᱜ ᱥᱮ ᱵᱟᱝ ᱞᱟᱦᱟ ᱠᱷᱚᱱᱟᱜ ᱵᱟᱹᱧ ᱞᱟᱹᱭ ᱫᱚᱦᱚ ᱠᱟᱣᱫᱮᱭᱟ ᱥᱮ ᱡᱮ ᱤᱧ ᱛᱮᱦᱮᱧ ᱤᱧ ᱪᱟᱞᱟᱜ ᱠᱟᱱᱟ, ᱢᱮᱱᱠᱷᱟᱱ ᱪᱚᱞᱚ ᱭᱟᱨ, ᱧᱟᱯᱟᱢ ᱦᱩᱭᱱᱟ, ᱡᱚᱠᱷᱚᱱ ᱨᱚᱲ ᱠᱮᱜᱼᱟᱭ, ᱟᱹᱰᱤ ᱯᱷᱨᱮᱱᱰᱞᱤ ᱠᱚᱲᱟ ᱠᱟᱱ ᱛᱟᱵᱚᱱᱟ, ᱦᱮᱸ ᱥᱮ, ᱟᱹᱰᱤ ᱵᱮᱥ ᱤᱧ ᱵᱩᱡᱷᱟᱹᱣ ᱠᱮᱫᱮᱭᱟ ᱧᱟᱯᱟᱢ ᱠᱟᱛᱮ᱾ ᱟᱨ ᱟᱨᱚ ᱵᱚᱱ ᱧᱟᱯᱟᱢᱟ ᱨᱚᱵᱤ ᱵᱚᱭᱦᱟ ᱥᱟᱶ, ᱦᱮᱸ ᱥᱮ᱾ ᱨᱚᱵᱤ ᱵᱚᱭᱦᱟ ᱟᱹᱰᱤ ᱯᱷᱨᱮᱱᱰᱞᱤ ᱠᱚᱲᱟ ᱠᱟᱱ ᱛᱟᱵᱚᱱᱟ, ᱟᱹᱰᱤ ᱱᱟᱯᱟᱭ ᱠᱚᱲᱟ ᱠᱟᱱᱟᱭ, ᱦᱮᱸ ᱥᱮ᱾ ᱤᱧ ᱫᱚ ᱟᱹᱰᱤ ᱢᱟᱱᱮ ᱵᱮᱥ ᱤᱧ ᱵᱩᱡᱷᱟᱹᱣ ᱠᱮᱫᱮᱭᱟ ᱧᱟᱯᱟᱢ ᱠᱟᱛᱮ ᱩᱱᱤ ᱥᱟᱶ᱾ ᱟᱨ ᱟᱥᱤᱧ ᱫᱚᱦᱚᱭᱮᱫᱟ ᱟᱨᱚ ᱵᱚᱱ ᱧᱟᱯᱟᱢᱟ ᱩᱱᱤ ᱥᱟᱞᱟᱜ᱾ ᱟᱨ ᱨᱚᱵᱤ ᱵᱚᱭᱦᱟ ᱛᱟᱹᱞᱤᱧ ᱦᱟᱸᱜ ᱨᱚᱯᱚᱲ ᱮᱱᱟᱞᱤᱧ ᱡᱮ ᱢᱤᱫ ᱫᱤᱱ ᱦᱤᱞᱳᱜ ᱨᱚᱵᱤ ᱵᱚᱭᱦᱟ ᱟᱨ ᱤᱧ ᱢᱤᱫ ᱥᱟᱶᱛᱮ ᱢᱟᱱᱮ ᱟᱞᱮᱭᱟᱜ ᱵᱟᱡᱟᱨ ᱜᱚᱴᱟ ᱞᱤᱧ ᱫᱟᱬᱟ ᱠᱟᱛᱮ ᱢᱟᱱᱮ ᱵᱞᱚᱜ ᱞᱤᱧ ᱫᱮᱠᱷᱟᱣ ᱟᱯᱮ ᱛᱟᱵᱚᱱᱟ᱾ ᱟᱨ ᱚᱱᱟᱛᱮ ᱪᱮᱱᱮᱞ ᱠᱚ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱝᱠᱟ ᱜᱮ ᱢᱩᱪᱟᱹᱫ ᱠᱟᱜ ᱠᱟᱹᱱᱟᱹᱧ, ᱦᱮᱸ ᱥᱮ᱾ ᱟᱨ ᱵᱷᱤᱰᱤᱭᱳ ᱛᱮᱦᱮᱧᱟᱜ ᱚᱠᱟ ᱞᱮᱠᱟ ᱦᱩᱭᱱᱟ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱵᱮᱲᱟ ᱦᱚᱸ ᱦᱟᱹᱥᱩᱨ ᱮᱱᱟ ᱟᱨ ᱚᱲᱟᱜ ᱥᱮᱫ ᱨᱩᱣᱟᱹᱲ ᱦᱩᱭᱩᱜᱼᱟ᱾ ᱟᱫᱚ ᱚᱲᱟᱜ ᱥᱩᱨ ᱨᱮᱜᱮ ᱢᱮᱱᱟᱧ ᱛᱟᱵᱚᱱᱟ, ᱟᱫᱚ ᱚᱲᱟᱜ ᱫᱚ ᱮᱠᱷᱚᱱ ᱟᱹᱣᱨᱤᱧ ᱥᱮᱱᱚᱜᱼᱟ᱾ ᱵᱷᱤᱰᱤᱭᱳ ᱫᱚ ᱛᱟᱵᱚᱱ ᱱᱚᱰᱮ ᱜᱤᱧ ᱢᱩᱪᱟᱹᱫ ᱮᱫᱟ᱾ ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱯᱮ᱾